ᱡᱚᱢᱢᱩ ᱠᱟᱥᱢᱤᱨ ᱨᱮᱱᱟᱜ ᱥᱳᱯᱤᱭᱟᱱ ᱨᱮ ᱯᱷᱟᱹᱫ ᱟᱨ ᱴᱮᱨᱚᱨᱤᱥᱴ ᱠᱚ ᱛᱟᱞᱟᱨᱮ ᱦᱩᱭᱮᱱᱟ ᱥᱮᱸᱜᱮᱞ ᱥᱟᱨ ᱛᱩᱯᱩᱡ, ᱡᱟᱦᱟᱸ ᱨᱮ ᱵᱟᱨᱭᱟ ᱞᱚᱥᱠᱚᱨ-ᱮ-ᱛᱟᱭᱵᱟ ᱨᱮᱱ ᱴᱮᱨᱚᱨᱤᱥᱴ ᱠᱚ ᱢᱮᱱᱟᱜ ᱠᱚᱣᱟ᱾ ᱡᱚᱢᱢᱩ ᱠᱟᱥᱢᱤᱨ ᱨᱮᱭᱟᱜ ᱥᱳᱯᱤᱭᱟᱱ ᱨᱮ ᱡᱟᱹᱨᱩᱢ ᱢᱟᱦᱟ ᱦᱤᱞᱳᱜ ᱵᱷᱟᱨᱚᱛ ᱫᱤᱥᱚᱢ ᱨᱮᱱ ᱯᱷᱟᱹᱫ ᱟᱨ ᱴᱮᱨᱚᱨᱤᱥᱴ ᱠᱚ ᱛᱟᱞᱟᱨᱮ ᱥᱮᱸᱜᱮᱞ ᱥᱟᱨ ᱛᱩᱯᱩᱧ ᱦᱩᱭᱮᱱᱟ᱾ ᱱᱚᱣᱟ ᱥᱮᱸᱜᱮᱞ ᱥᱟᱨ ᱛᱩᱯᱩᱧ ᱨᱮ ᱟᱛᱚᱝᱠᱤ ᱜᱚᱱᱚᱴᱷᱚᱱ ᱞᱚᱥᱠᱚᱨ-ᱮ-ᱛᱮᱭᱟᱵᱟ ᱨᱤᱱᱤᱡ ᱵᱟᱨᱭᱟ ᱴᱮᱨᱚᱨᱤᱥᱴ ᱠᱤᱱ ᱤᱱᱠᱟᱣᱩᱱᱴᱟᱨ ᱜᱚᱡ ᱠᱟᱜ ᱠᱚᱣᱟ᱾ ᱴᱮᱨᱚᱨᱤᱥᱴ ᱠᱚᱣᱟᱜ ᱱᱚᱣᱟ ᱥᱮᱸᱜᱮᱞ ᱥᱟᱨ ᱛᱩᱯᱩᱧ ᱨᱮ ᱚᱸᱰᱮ ᱨᱤᱱᱤᱡ ᱢᱤᱫ ᱟᱢ ᱯᱟᱵᱽᱞᱤᱠ ᱦᱚᱸᱭ ᱵᱚᱸᱜᱟ ᱛᱟᱞᱟ ᱟᱠᱟᱱᱟᱭ᱾ ᱱᱚᱣᱟ ᱵᱟᱵᱚᱛ ᱛᱮ IGP Kashmir Bijoy Kumar ᱱᱚᱣᱟ ᱵᱟᱵᱚᱛ ᱛᱮᱭ ᱞᱟᱹᱭ ᱠᱮᱫᱟᱭ᱾ ᱜᱚᱡ ᱟᱠᱟᱱ ᱵᱟᱨᱭᱟ ᱴᱮᱨᱚᱨᱤᱥᱴ ᱟᱜ ᱴᱷᱟᱶ ᱠᱷᱚᱱᱟᱜ ᱯᱩᱞᱤᱥ ᱢᱤᱫᱴᱤᱡ AK-56 rifle ᱟᱨ ᱢᱤᱫᱴᱟᱝ ᱯᱤᱥᱴᱚᱞ ᱟᱨ ᱜᱚᱞᱟ ᱵᱟᱨᱩᱫ ᱠᱚ ᱧᱟᱢ ᱟᱠᱟᱫᱟ᱾ ᱵᱟᱲᱟᱭ ᱟᱠᱟᱱᱟ ᱡᱮ ᱥᱤᱠᱩᱨᱤᱴᱤ ᱯᱷᱳᱨᱥ ᱠᱚ ᱚᱱᱟ ᱴᱚᱴᱷᱟ ᱨᱮ ᱛᱩᱱᱠᱷᱤ ᱠᱚ ᱮᱛᱚᱦᱚᱵ ᱞᱮᱫᱼᱟ᱾ ᱛᱩᱱᱠᱷᱤ ᱛᱟᱭᱚᱢ ᱩᱠᱩ ᱛᱟᱦᱮᱸ ᱠᱟᱱ ᱴᱮᱨᱚᱨᱤᱥᱴ ᱠᱚ ᱯᱷᱟᱭᱨᱤᱝ ᱠᱚ ᱮᱛᱚᱦᱚᱵ ᱠᱮᱫᱟ᱾ ᱤᱱᱟᱹ ᱛᱟᱭᱚᱢ ᱜᱮ ᱚᱱᱟ ᱴᱚᱴᱷᱟ ᱠᱚ ᱥᱤᱞ ᱠᱮᱫᱟ᱾ ᱥᱤᱞ ᱛᱟᱭᱚᱢ ᱴᱮᱨᱚᱨᱤᱥᱴ ᱟᱨ ᱯᱷᱟᱹᱫ ᱠᱚ ᱛᱟᱞᱟᱨᱮ ᱥᱮᱸᱜᱮᱞ ᱥᱟᱨ ᱛᱩᱯᱩᱧ ᱮᱛᱚᱦᱚᱵ ᱞᱮᱱᱟ᱾ ᱱᱤᱛ ᱭᱩᱠᱨᱮᱱ ᱫᱤᱥᱚᱢ ᱟᱨ ᱨᱩᱥ ᱫᱤᱥᱚᱢ ᱛᱟᱞᱟᱨᱮ ᱞᱟᱹᱲᱦᱟᱹᱭ ᱮᱛᱚᱦᱚᱵ ᱟᱠᱟᱱᱟ᱾ ᱱᱚᱣᱟ ᱞᱟᱹᱲᱦᱟᱹᱭ ᱠᱷᱟᱹᱛᱤᱨ ᱛᱮ ᱱᱤᱛᱚᱜ ᱵᱷᱟᱨᱚᱛ ᱫᱤᱥᱚᱢ ᱨᱮᱱ ᱯᱷᱟᱹᱫ ᱦᱚᱸ ᱟᱞᱟᱨᱴ ᱨᱮ ᱢᱮᱱᱟᱜ ᱟᱠᱟᱫ ᱠᱚᱣᱟ ᱟᱨ ᱢᱤᱫ ᱟᱸᱫᱮ ᱠᱚ ᱡᱟᱹᱨᱤ ᱟᱠᱟᱫᱟ, ᱡᱟᱦᱟᱸ ᱛᱤᱱᱟᱹᱜ ᱜᱮ ᱵᱚᱨᱰᱟᱨ ᱮᱨᱤᱭᱟ ᱠᱚ ᱢᱮᱱᱟᱜ ᱟᱠᱟᱫᱟ, ᱚᱱᱟ ᱠᱚᱨᱮ ᱡᱟᱛᱮ ᱵᱷᱟᱨᱚᱛ ᱫᱤᱥᱚᱢ ᱨᱮᱱ ᱦᱚᱲ ᱠᱚ ᱟᱞᱚ ᱠᱚ ᱪᱟᱞᱟᱜ ᱢᱟ᱾ ᱵᱤᱭᱩᱨᱳ ᱨᱤᱯᱳᱨᱴ, ᱴᱨᱟᱭᱤᱵᱽ TV᱾